1 ᱱᱚᱢᱵᱚᱨ ᱠᱩᱠᱞᱤ, ᱚᱱᱚᱞ ᱠᱟᱹᱦᱱᱤ ᱥᱮ ᱥᱮᱨᱮᱧ ᱫᱚ ᱪᱮᱫ ᱛᱮᱵᱚ ᱥᱚᱫᱚᱨ ᱫᱟᱲᱮᱭᱟᱜᱼᱟ? ᱚᱯᱥᱮᱱ A, ᱥᱟᱹᱦᱤᱛᱤᱭᱟᱹ ᱛᱮ, B, TV ᱛᱮ, C, ᱯᱨᱚᱪᱟᱨ ᱛᱮ, D, ᱚᱠᱟ ᱜᱮ ᱵᱟᱝ᱾ ᱛᱮᱞᱟ ᱚᱯᱥᱮᱱ A, ᱥᱟᱹᱦᱤᱛᱤᱭᱟᱹ ᱛᱮ᱾ 2 ᱱᱚᱢᱵᱚᱨ ᱠᱩᱠᱞᱤ, ᱢᱚᱱᱮ ᱨᱮᱭᱟᱜ ᱠᱟᱛᱷᱟ ᱞᱟᱹᱭ ᱩᱰᱩᱠ ᱞᱟᱹᱜᱤᱫ ᱫᱚ ᱪᱮᱫ ᱦᱟᱹᱛᱭᱟᱹᱨ ᱵᱚ ᱧᱟᱢ ᱠᱮᱫᱟ? ᱚᱯᱥᱮᱱ A, ᱥᱟᱹᱫᱷᱤᱱ, B, ᱨᱟᱡᱽ ᱯᱟᱹᱨᱥᱤ, C, ᱥᱟᱹᱦᱤᱛᱭᱚ, D, ᱚᱠᱟ ᱜᱮ ᱵᱟᱝ᱾ ᱛᱮᱞᱟ ᱚᱯᱥᱮᱱ C, ᱥᱟᱹᱦᱤᱛᱭᱚ᱾ 3 ᱱᱚᱢᱵᱚᱨ ᱠᱩᱠᱞᱤ, ᱥᱟᱹᱦᱤᱛᱭᱚ ᱫᱚ ᱪᱮᱫ ᱠᱟᱱᱟ? ᱚᱯᱥᱮᱱ A, ᱡᱤᱭᱚᱱ ᱨᱮᱭᱟᱜ ᱠᱟᱛᱷᱟ ᱠᱟᱱᱟ, B, ᱫᱷᱚᱨᱚᱢ ᱨᱮᱭᱟᱜ ᱜᱟᱲ ᱠᱟᱱᱟ, C, ᱫᱤᱥᱚᱢ ᱪᱟᱞᱟᱣ ᱟᱹᱨᱤ ᱠᱟᱱᱟ, D, ᱚᱠᱟ ᱜᱮ ᱵᱟᱝ᱾ ᱛᱮᱞᱟ ᱚᱯᱥᱮᱱ A, ᱡᱤᱭᱚᱱ ᱨᱮᱭᱟᱜ ᱠᱟᱛᱷᱟ ᱠᱟᱱᱟ᱾ 4 ᱱᱚᱢᱵᱚᱨ ᱠᱩᱠᱞᱤ, ᱥᱟᱹᱦᱤᱛᱭᱚ ᱨᱮᱭᱟᱜ ᱟᱛᱢᱟ ᱫᱚ ᱪᱮᱫ ᱠᱟᱱᱟ? ᱚᱯᱥᱮᱱ A, ᱚᱱᱚᱞ, B, ᱮᱱᱮᱡ ᱥᱮᱨᱮᱧ, C, ᱡᱤᱭᱚᱱ ᱠᱩᱠᱞᱤ, D, ᱚᱠᱟ ᱜᱮ ᱵᱟᱝ᱾ ᱛᱮᱞᱟ ᱚᱯᱥᱮᱱ C, ᱡᱤᱭᱚᱱ ᱠᱩᱠᱞᱤ᱾ 5 ᱱᱚᱢᱵᱚᱨ ᱠᱩᱠᱞᱤ, ᱥᱟᱹᱦᱤᱛᱭᱚ ᱪᱤᱱᱛᱟᱹ ᱨᱮᱱ ᱚᱞᱚᱜᱤᱡ ᱫᱚᱭ ᱚᱠᱚᱭ ᱠᱟᱱᱟ? ᱚᱯᱥᱮᱱ A, Narayan Soren ᱛᱚᱲᱮ ᱥᱩᱛᱟᱹᱢ, B, Samir, C, Hoponlal ᱴᱩᱰᱩ, D, ᱚᱠᱟ ᱜᱮ ᱵᱟᱝ᱾ ᱛᱮᱞᱟ ᱚᱯᱥᱮᱱ A, Narayan Soren ᱛᱚᱲᱮ ᱥᱩᱛᱟᱹᱢ᱾